ᱥᱟᱱᱟᱢ ᱵᱚᱭᱦᱟ ᱢᱤᱥᱨᱟ ᱠᱚ ᱤᱧ ᱥᱮᱫ ᱠᱷᱚᱱ ᱢᱟᱲᱟᱝ ᱨᱮ ᱡᱚᱦᱟᱨ᱾ ᱟᱨ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱯᱮᱭᱟ, ᱤᱧ ᱦᱚᱸᱧ ᱱᱟᱯᱟᱭ ᱜᱮᱭᱟ᱾ ᱛᱚ ᱵᱚᱭᱦᱟ ᱠᱚ, ᱛᱮᱦᱮᱧᱟᱜ ᱵᱷᱤᱰᱤᱭᱳ ᱨᱮ ᱚᱱᱠᱟᱱᱟᱜ ᱤᱱᱴᱟᱨᱮᱥᱴᱤᱝ ᱠᱟᱛᱷᱟ ᱵᱚᱱ ᱜᱟᱞᱢᱟᱨᱟᱜᱼᱟ, ᱚᱠᱟᱴᱟᱜ ᱫᱚ ᱧᱮᱞ ᱠᱟᱛᱮ ᱟᱯᱮ ᱯᱮ ᱢᱮᱱ ᱠᱮᱭᱟ ᱡᱮ ᱱᱚᱣᱟ ᱵᱷᱤᱰᱤᱭᱳ ᱞᱟᱦᱟᱨᱮ ᱪᱮᱫᱟᱜ ᱵᱟᱹᱧ ᱧᱮᱞ ᱞᱮᱫᱟ, ᱟᱨ ᱵᱟᱠᱷᱟᱡ ᱱᱤᱛ ᱦᱟᱹᱵᱤᱡ ᱛᱮ ᱟᱭᱢᱟ ᱡᱤᱱᱤᱥᱤᱧ ᱪᱤᱠᱟ ᱠᱮᱭᱟ᱾ ᱢᱤᱫᱴᱟᱝ ᱢᱳᱴᱤᱵᱷᱮᱥᱚᱱᱟᱞ ᱵᱷᱤᱰᱤᱭᱳ ᱞᱮᱠᱟ ᱦᱩᱭᱩᱜᱼᱟ ᱟᱨ ᱟᱹᱰᱤ ᱵᱷᱟᱜᱮ ᱵᱷᱤᱰᱤᱭᱳ ᱠᱟᱱᱟ᱾ ᱛᱚ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱫᱮᱞᱟ ᱚᱱᱟ ᱢᱟᱲᱟᱝ ᱨᱮ ᱢᱤᱫᱴᱟᱝ ᱵᱷᱤᱰᱤᱭᱳ ᱠᱞᱤᱯ ᱤᱧ ᱧᱮᱞ ᱦᱚᱪᱚ ᱯᱮᱭᱟ, ᱤᱱᱟᱹ ᱠᱟᱛᱮ ᱵᱚᱱ ᱜᱟᱞᱢᱟᱨᱟᱣᱟ ᱚᱱᱟ ᱵᱷᱤᱰᱤᱭᱳ ᱠᱞᱤᱯ ᱵᱟᱵᱚᱛ ᱨᱮ᱾ अच्छा, एक बार, पेट्रोल भी बहुत चल रहा है अभी, मगजमारी ना। हाँ। एक बार बाबा रामदेव आए टीवी में। मेरा पेट्रोल पंप भी है। खुद का है? हाँ। छापा मारो इनके घर पे। क्यों? अत्तर वाले भी पैसे रखते हैं ना। नहीं, अत्तर वाला नहीं, परसों मेरा टीवी हैंग हो गया भाई, इतना पैसा पहली बार देखा, बंद हो गया ऐसे झुरझुरा के। पेट्रोल पे चल रहा है कि बाबा रामदेव एक बार 2014 में इलेक्शन से पहले ही न्यूज में आए, आपने देखा होगा इंटरव्यू। हाँ। बच्चों, आपको 25 वाला पेट्रोल चाहिए या 85 वाला चाहिए? तो बच्चों ने बोला, बाबा, 25 वाला दिला देना। बाबा ने बोला, मोदी जी को जिता देना। ᱞᱟᱹᱭ ᱨᱮᱭᱟᱜ ᱥᱮ ᱱᱚᱣᱟ ᱵᱷᱤᱰᱤᱭᱳ ᱧᱮᱞ ᱦᱚᱪᱚ ᱯᱮ ᱨᱮᱭᱟᱜ ᱢᱤᱫᱴᱟᱝ ᱠᱷᱟᱥ ᱢᱟᱠᱥᱚᱫ ᱫᱚ ᱱᱚᱣᱟ ᱜᱮ ᱠᱟᱱᱟ ᱡᱮ ᱦᱤᱱᱫᱤ ᱛᱮᱠᱚ ᱢᱮᱱ ᱞᱮᱠᱟ, "सफलता पैसों का मोहताज नहीं होता।" ᱛᱤᱱᱨᱮ ᱟᱢ ᱠᱟᱹᱢᱤᱢ ᱥᱩᱨᱩᱭᱟ, ᱩᱱ ᱠᱷᱚᱡ ᱜᱮ ᱟᱢᱟᱜ ᱥᱚᱯᱷᱚᱞᱛᱟ ᱫᱚ ᱮᱦᱚᱵᱚᱜ ᱠᱟᱱᱟ᱾ ᱟᱭᱢᱟ ᱞᱮᱠᱟᱱᱟᱜ ᱢᱩᱥᱠᱤᱞᱟᱜ ᱦᱚᱨ ᱨᱮ ᱧᱟᱢᱚᱜ ᱜᱮᱭᱟ, ᱮᱱᱛᱮ ᱦᱚᱸ ᱟᱢ ᱞᱟᱜᱟ ᱦᱩᱣᱟᱢ ᱛᱟᱦᱮᱱ ᱠᱷᱟᱡ ᱥᱚᱯᱷᱚᱞᱛᱟ ᱢᱤᱫ ᱫᱤᱱ ᱡᱟᱹᱨᱩᱲᱮᱢ ᱧᱟᱢ ᱜᱮᱭᱟ᱾ ᱱᱩᱭ ᱚᱠᱚᱭ ᱵᱷᱤᱰᱤᱭᱳ ᱠᱞᱤᱯ ᱯᱮ ᱧᱮᱞ ᱠᱮᱫᱮ, ᱱᱩᱭᱟᱜ ᱧᱩᱛᱩᱢ ᱫᱚ ᱠᱟᱱᱟ ᱟᱣᱫᱷᱮᱥ ᱫᱩᱵᱮ, ᱟᱨ ᱱᱩᱭ ᱫᱚ ᱢᱤᱫᱴᱟᱝ ᱴᱨᱮᱱ ᱵᱷᱮᱱᱰᱟᱨ ᱠᱟᱱᱟᱭ, ᱢᱮᱛᱟᱜ ᱢᱮ ᱴᱨᱮᱱ ᱨᱮ ᱡᱟᱦᱟᱱᱟᱜ ᱠᱷᱮᱞᱳᱱᱟ ᱠᱚᱭ ᱟᱹᱠᱷᱨᱤᱧ ᱵᱟᱲᱟᱭᱮᱫᱟ᱾ ᱟᱨ ᱱᱩᱭ ᱫᱚ ᱯᱟᱥᱮᱡ ᱢᱤᱫ ᱫᱚᱢ ᱜᱟᱱ ᱡᱮᱞ ᱦᱚᱸᱭ ᱪᱟᱞᱟᱣ ᱞᱮᱱᱟ, ᱪᱮᱫᱟᱜ ᱛᱮ ᱴᱨᱮᱱ ᱨᱮ ᱡᱟᱦᱟᱱᱟᱜ ᱥᱟᱢᱟᱱ ᱟᱹᱠᱷᱨᱤᱧ ᱞᱟᱹᱜᱤᱫ ᱫᱚ ᱟᱢ ᱴᱷᱮᱡ ᱵᱷᱮᱱᱰᱟᱨ ᱞᱟᱭᱥᱮᱱᱥ ᱦᱩᱭᱩᱜ ᱡᱟᱹᱨᱩᱲᱟ, ᱟᱨ ᱱᱩᱭ ᱴᱷᱮᱡ ᱫᱚ ᱵᱟᱝ ᱛᱟᱦᱮᱸ ᱠᱟᱱᱟ ᱩᱱ ᱚᱠᱛᱮ ᱨᱮ᱾ ᱱᱩᱭ ᱫᱚ ᱡᱮᱞ ᱦᱚᱸ ᱯᱟᱥᱮᱡ ᱮ ᱪᱟᱞᱟᱣ ᱞᱮᱱᱟ, ᱛᱷᱚᱲᱟ ᱫᱤᱱ ᱛᱟᱦᱮᱸ ᱠᱟᱛᱮ ᱟᱨᱦᱚᱸᱭ ᱩᱰᱩᱠ ᱮᱱᱟ᱾ ᱢᱮᱱᱠᱷᱟᱱ ᱚᱱᱟ ᱠᱷᱚᱡ ᱵᱟᱹᱲᱛᱤ ᱦᱟᱦᱟᱲᱟᱣᱟᱱᱟᱜ ᱠᱟᱛᱷᱟ ᱫᱚ ᱱᱚᱣᱟ ᱠᱟᱱᱟ, ᱱᱩᱭᱟᱜ ᱫᱚ ᱢᱤᱫᱴᱟᱝ ᱤᱭᱩᱴᱤᱭᱩᱵᱽ ᱪᱮᱱᱮᱞ ᱢᱮᱱᱟᱜ ᱛᱟᱭᱟ ᱤᱭᱩᱴᱤᱭᱩᱵᱽ ᱨᱮ, ᱟᱨ ᱚᱱᱟᱨᱮ ᱠᱚᱢ ᱥᱮ ᱠᱚᱢ 3,58,000 ᱥᱟᱵᱥᱠᱨᱟᱭᱵᱟᱨ ᱠᱚ ᱢᱮᱱᱟᱜ ᱠᱚ ᱛᱟᱭᱟ᱾ ᱟᱨ ᱤᱧ ᱛᱤᱱ ᱡᱚᱠᱷᱮᱡ ᱠᱷᱚᱱ ᱱᱩᱭᱤᱧ ᱯᱷᱚᱞᱳᱭᱮᱫᱮᱭᱟ, ᱩᱱ ᱡᱚᱠᱷᱮᱡ ᱢᱟᱛᱨᱚ 3,51,000 ᱠᱚ ᱛᱟᱦᱮᱸ ᱠᱟᱱᱟ, ᱭᱟᱱᱤ ᱛᱤᱦᱤᱧ ᱠᱷᱚᱡ 30-35 ᱫᱤᱱ ᱞᱟᱦᱟᱨᱮ᱾ ᱟᱯᱮ ᱯᱮ ᱦᱩᱫᱤᱥ ᱫᱟᱲᱮᱭᱟᱜᱼᱟ ᱱᱩᱭᱟᱜ ᱪᱮᱱᱮᱞ ᱛᱤᱱᱟᱹᱜ ᱩᱥᱟᱹᱨᱟ ᱜᱨᱳᱜ ᱠᱟᱱ ᱛᱟᱭᱟ᱾ ᱛᱚ ᱵᱚᱭᱦᱟ ᱠᱚ, ᱪᱮᱫ ᱞᱮᱠᱟ ᱯᱮ ᱵᱩᱡᱷᱟᱹᱣ ᱠᱮᱫᱟ ᱱᱩᱭᱟᱜ ᱵᱷᱤᱰᱤᱭᱳ ᱧᱮᱞ ᱠᱟᱛᱮ? ᱟᱨ ᱤᱧ ᱢᱮᱛᱟ ᱯᱮᱭᱟ ᱟᱨᱦᱚᱸ ᱵᱟᱹᱲᱛᱤ ᱨᱟᱹᱥᱠᱟᱹ ᱞᱟᱹᱜᱤᱫ ᱥᱮ ᱵᱟᱹᱲᱛᱤ ᱧᱮᱞ ᱞᱟᱹᱜᱤᱫ ᱱᱩᱭᱟᱜ ᱪᱮᱱᱮᱞ ᱨᱮᱦᱚᱸ ᱪᱟᱞᱟᱣ ᱠᱟᱛᱮ ᱯᱮ ᱧᱮᱞ ᱫᱟᱲᱮᱭᱟᱜᱼᱟ᱾ ᱠᱩᱨᱩᱢᱩᱴᱩᱭᱟᱹᱧ ᱱᱩᱭᱟᱜ ᱪᱮᱱᱮᱞ ᱨᱮᱭᱟᱜ ᱞᱤᱝᱠ ᱤᱧᱟᱹᱜ ᱰᱤᱥᱠᱨᱤᱯᱥᱚᱱ ᱨᱮᱧ ᱵᱟᱹᱜᱤᱭᱟᱜᱼᱟ, ᱚᱸᱰᱮ ᱯᱮ ᱪᱮᱠ ᱟᱣᱩᱴ ᱫᱟᱲᱮᱭᱟᱜᱼᱟ᱾ ᱛᱚ ᱧᱟᱯᱟᱢ ᱟᱵᱚᱱ ᱟᱨᱦᱚᱸ ᱫᱟᱨᱟᱭ ᱠᱟᱱ ᱵᱷᱤᱰᱤᱭᱳ ᱨᱮ᱾ ᱛᱚᱵᱮ ᱩᱱ ᱦᱟᱹᱵᱤᱡ ᱤᱧ ᱵᱤᱫᱟᱹᱧ ᱦᱟᱛᱟᱣ ᱮᱫᱟ, ᱟᱨᱦᱚᱸ ᱵᱚᱱ ᱧᱟᱯᱟᱢᱟ ᱮᱴᱟᱜ ᱵᱷᱤᱰᱤᱭᱳ ᱨᱮ᱾